ᱨᱟᱹᱱᱫᱟᱹᱭᱟᱱ ᱯᱟᱨᱟᱱᱤᱠ ᱨᱮᱱ, ᱚᱱᱟ ᱠᱷᱟᱹᱛᱤᱨ ᱛᱮ ᱦᱚᱲ ᱯᱮ ᱰᱟᱸᱰᱚᱢ ᱠᱮᱫᱮᱭᱟ ᱢᱟᱹᱡᱷᱤ ᱯᱟᱨᱟᱱᱤᱠ, ᱦᱮᱸ ᱥᱮ ᱵᱟᱝ? ᱨᱟᱹᱱᱫᱟᱹᱧ ᱢᱮᱱᱮᱫ ᱠᱟᱱ, ᱪᱮᱫ ᱠᱚ ᱢᱮᱛᱟᱜᱼᱟ, ᱚᱱᱟ ᱛᱤᱞᱢᱤᱧ ᱮ ᱡᱚᱢ ᱠᱮᱫ, ᱚᱱᱟ ᱠᱷᱟᱹᱛᱤᱨ ᱯᱮ ᱰᱟᱸᱰᱚᱢ ᱠᱮᱫᱮᱭᱟ, ᱦᱮᱸ ᱥᱮ ᱵᱟᱝ? ᱩᱱᱤ ᱰᱟᱸᱰᱚᱢ ᱠᱟᱛᱮ ᱡᱟᱦᱟᱱᱟᱜ ᱯᱷᱮᱨᱟᱣ ᱦᱮᱡ ᱮᱱᱟ? ᱛᱤᱞᱢᱤᱧ ᱢᱟ ᱟᱨ ᱯᱮ ᱨᱚᱦᱚᱭ ᱞᱮᱠᱷᱟᱱ ᱡᱟᱱᱟᱢᱚᱜ ᱵᱟᱝ ᱡᱟᱱᱟᱢᱚᱜᱼᱟ? ᱡᱟᱱᱟᱢᱚᱜᱼᱟ, ᱦᱮᱸ ᱥᱮ ᱵᱟᱝ? ᱢᱮᱱᱠᱷᱟᱱ ᱱᱤᱛᱚᱜ ᱰᱟᱸᱰᱚᱢ ᱫᱚ ᱟᱹᱰᱤ ᱢᱚᱡᱽ ᱡᱤᱱᱤᱥ ᱠᱟᱱᱟ, ᱰᱟᱸᱰᱚᱢ ᱫᱚ ᱟᱹᱰᱤ ᱵᱷᱟᱹᱜᱤ ᱡᱤᱱᱤᱥ ᱠᱟᱱᱟ᱾ ᱤᱧ ᱛᱮᱦᱮᱧ ᱠᱷᱚᱱ ᱞᱟᱹᱭ ᱯᱮᱭᱟ, ᱢᱤᱫᱴᱮᱡ ᱠᱟᱛᱷᱟ ᱫᱤᱥᱟᱹᱭ ᱯᱮ, ᱚᱱᱟ ᱠᱟᱱ ᱜᱮᱭᱟ ᱟᱵᱚᱣᱟᱜ ᱢᱟᱨᱟᱝ ᱪᱟᱹᱵᱤ ᱠᱟᱹᱱ᱾ ᱚᱠᱟ ᱜᱷᱟᱨᱚᱸᱡᱽ ᱨᱮᱱ ᱜᱤᱫᱽᱨᱟᱹ ᱵᱟᱠᱚ ᱪᱟᱞᱟᱜᱼᱟ, ᱚᱱᱟ ᱜᱷᱟᱨᱚᱸᱡᱽ ᱨᱮᱱ ᱮᱸᱜᱟᱛ ᱟᱯᱟᱛ ᱰᱟᱸᱰᱚᱢ ᱠᱤᱱ ᱯᱮ᱾ ᱚᱠᱟ ᱜᱷᱟᱨᱚᱸᱡᱽ ᱨᱮᱱ ᱜᱤᱫᱽᱨᱟᱹ ᱥᱠᱩᱞ ᱵᱟᱭ ᱪᱟᱞᱟᱜᱼᱟ, ᱠᱚᱞᱮᱡᱽ ᱵᱟᱭ ᱪᱟᱞᱟᱜᱼᱟ, ᱚᱱᱟ ᱜᱷᱟᱨᱚᱸᱡᱽ ᱨᱮᱱ ᱮᱸᱜᱟᱛ ᱟᱯᱟᱛ ᱰᱟᱸᱰᱚᱢ ᱠᱤᱱ ᱯᱮ᱾ ᱤᱧ ᱛᱮᱦᱮᱧ, ᱤᱧ ᱫᱚ ᱨᱚᱨᱚᱲᱤᱧ ᱵᱟᱲᱟᱭᱟ, ᱠᱟᱹᱢᱤ ᱛᱮ ᱟᱯᱮ ᱯᱩᱨᱟᱹᱣ ᱦᱩᱭᱩᱜ ᱛᱟᱯᱮᱭᱟ, ᱟᱯᱮ ᱯᱩᱨᱟᱹᱣ ᱦᱩᱭᱩᱜ ᱛᱟᱯᱮᱭᱟ᱾ ᱛᱮᱦᱮᱧ ᱚᱱᱟ ᱠᱟᱴᱮᱡᱟᱜ ᱡᱩᱫᱤ ᱚᱱᱟ ᱯᱮ ᱥᱟᱹᱨᱤ ᱯᱮ ᱮᱠᱨᱟᱨ ᱫᱟᱲᱮᱭᱟᱫᱟ ᱟᱯᱮ ᱨᱮᱱ ᱜᱤᱫᱽᱨᱟᱹ ᱞᱟᱹᱜᱤᱫ, ᱤᱧ ᱞᱟᱹᱭ ᱯᱮ ᱠᱟᱱᱟ, ᱜᱩᱞᱟᱢ ᱨᱮ, ᱟᱯᱮ ᱜᱩᱞᱟᱢ ᱯᱮ ᱞᱟᱹᱜᱤᱫ ᱚᱠᱚᱭᱴᱟᱜ ᱢᱤᱱᱤᱥᱴᱟᱨ ᱦᱚᱸ ᱵᱟᱭ ᱦᱤᱡᱩᱜᱼᱟ, ᱚᱠᱚᱭᱴᱟᱜ ᱚᱯᱷᱤᱥᱟᱨ ᱦᱚᱸ ᱵᱟᱭ ᱦᱤᱡᱩᱜᱼᱟ᱾ ᱚᱱᱟ ᱛᱤᱸᱜᱩ ᱫᱟᱨᱟᱢ ᱞᱟᱹᱜᱤᱫ ᱟᱯᱮ ᱨᱮᱱ ᱜᱤᱫᱽᱨᱟᱹ ᱚᱸᱰᱮ ᱠᱚ ᱛᱤᱸᱜᱩ ᱫᱟᱨᱟᱢᱟ, ᱤᱧ ᱵᱟᱵᱟ ᱜᱩᱞᱟᱢ ᱞᱮᱠᱟ ᱵᱟᱢ ᱵᱮᱵᱚᱦᱟᱨ ᱫᱟᱲᱮᱭᱟᱜᱼᱟ᱾ ᱢᱟᱱᱣᱟ ᱞᱮᱠᱟ ᱦᱟᱹᱡᱨᱤ ᱮᱢᱟᱭ ᱢᱮ, ᱢᱟᱱᱣᱟ ᱞᱮᱠᱟ ᱵᱮᱵᱚᱦᱟᱨ ᱢᱮ, ᱜᱩᱞᱟᱢ ᱞᱮᱠᱟ ᱵᱟᱢ ᱵᱮᱵᱚᱦᱟᱨ ᱫᱟᱲᱮᱭᱟᱜᱼᱟ᱾ ᱛᱮᱦᱮᱧ ᱫᱷᱟᱹᱵᱤᱡ ᱚᱱᱟ ᱦᱩᱫᱤᱥ ᱡᱚᱝᱟᱜ ᱵᱟᱝ ᱯᱷᱮᱨᱟᱜ ᱛᱟᱵᱚᱱᱟ, ᱵᱟᱝ? ᱦᱚᱲ ᱤᱱᱠᱟ ᱜᱮᱠᱚ ᱱᱟᱪᱟᱣ ᱵᱟᱲᱟ ᱵᱚᱱᱟ, ᱚᱱᱠᱟ ᱜᱮᱠᱚ ᱜᱟᱣᱱᱟ ᱵᱟᱲᱟ ᱵᱚᱱᱟ, ᱦᱮᱸ, ᱚᱱᱠᱟ ᱜᱮ ᱚᱯᱮᱨᱟ ᱵᱟᱲᱟ ᱵᱚᱱᱟ ᱠᱚ᱾ ᱟᱨ ᱦᱚᱲ ᱚᱱᱟ ᱤᱱᱴᱟᱨᱮᱥᱴ ᱠᱚ ᱮᱢᱟ ᱵᱚᱱ ᱠᱟᱱᱟ, ᱚᱯᱮᱨᱟ ᱪᱟᱞᱟᱜ ᱛᱮ, ᱦᱮᱸ ᱥᱮ ᱵᱟᱝ? ᱚᱱᱟ ᱠᱷᱟᱹᱛᱤᱨ ᱛᱮᱧ ᱢᱮᱱᱟ, ᱚᱱᱟ ᱠᱚ ᱵᱟᱫ ᱠᱟᱛᱮ ᱱᱤᱡᱮᱨ ᱟᱵᱚᱨᱮᱱ ᱜᱤᱫᱽᱨᱟᱹ ᱵᱚᱱ ᱵᱮᱱᱟᱣ ᱞᱮᱠᱚ ᱜᱮ ᱥᱚᱢᱯᱚᱛᱤ ᱞᱮᱠᱟ᱾ ᱤᱱᱟᱹ ᱫᱤᱱ ᱫᱚ ᱵᱟᱱᱫᱩᱠ ᱛᱮᱠᱚ ᱞᱟᱜᱟ ᱠᱮᱫ ᱵᱚᱱᱟ, ᱟᱵᱚᱨᱮᱱ ᱜᱤᱫᱽᱨᱟᱹ ᱠᱚᱞᱚᱢ ᱛᱮᱠᱚ ᱞᱟᱜᱟ ᱫᱟᱲᱮ ᱟᱠᱚᱣᱟ ᱚᱱᱟ᱾ ᱟᱨ ᱤᱱᱟᱹ ᱥᱟᱶ ᱥᱟᱶᱛᱮ ᱚᱠᱟᱴᱟᱜ 40 ᱵᱚᱪᱷᱚᱨ, ᱤᱱᱟᱹ ᱫᱤᱱ ᱟᱭᱢᱟ ᱦᱚᱲᱤᱧ ᱟᱸᱡᱚᱢ ᱧᱮᱞ ᱠᱟᱜ ᱛᱟᱠᱚᱣᱟ, ᱨᱟᱹᱱᱫᱟᱹᱭ ᱫᱚ ᱟᱞᱚᱯᱮ ᱪᱟᱥᱟ ᱟᱯᱮᱭᱟᱜ ᱡᱟᱭᱜᱟ ᱨᱮ, ᱦᱮᱸ ᱥᱮ ᱵᱟᱝ? ᱪᱚᱠᱮ ᱟᱲᱟᱜ ᱫᱚ ᱟᱞᱚᱯᱮ ᱪᱟᱥᱟ ᱟᱯᱮᱭᱟᱜ ᱡᱟᱭᱜᱟ ᱨᱮ᱾ ᱟᱯᱮᱭᱟᱜ ᱡᱟᱭᱜᱟ ᱨᱮᱫᱚ ᱡᱮᱢᱚᱱ ᱛᱩᱲᱤ ᱟᱨ ᱛᱤᱞᱢᱤᱧ ᱜᱮ ᱦᱩᱭᱩᱜ᱾ ᱚᱱᱟ ᱨᱟᱹᱱᱫᱟᱹᱭ ᱪᱟᱥ ᱠᱟᱛᱮ ᱡᱟᱦᱟᱱ ᱴᱟᱠᱟ ᱵᱟᱝ ᱧᱟᱢᱚᱜᱼᱟ, ᱚᱱᱟ ᱪᱚᱠᱮ ᱟᱲᱟᱜ ᱪᱟᱥ ᱠᱟᱛᱮ ᱡᱟᱦᱟᱱ ᱴᱟᱠᱟ ᱵᱟᱝ ᱧᱟᱢᱚᱜᱼᱟ᱾ ᱟᱨ ᱚᱠᱚᱭ ᱡᱮᱴᱟ ᱴᱟᱠᱟ ᱢᱮᱱᱟᱜᱼᱟ, ᱩᱱᱤᱭᱟᱜ ᱡᱮᱴᱟ ᱜᱤᱫᱽᱨᱟᱹ ᱟᱡ ᱥᱚᱱᱟ ᱞᱮᱠᱟᱭ ᱵᱮᱱᱟᱣ ᱫᱟᱲᱮᱭᱟᱜᱼᱟ᱾ ᱛᱮᱦᱮᱧ ᱚᱱᱟ ᱦᱩᱫᱤᱥ ᱡᱚᱝᱟᱜ ᱟᱵᱚ ᱫᱚᱦᱚᱭ ᱦᱩᱭᱩᱜ ᱛᱟᱵᱚᱱᱟ᱾ ᱴᱷᱤᱠ ᱜᱮᱭᱟ? ᱟᱭᱢᱟ ᱰᱷᱮᱨ ᱠᱟᱛᱷᱟ ᱜᱮ ᱛᱟᱦᱮᱸ ᱠᱟᱱᱟ, ᱢᱮᱱᱠᱷᱟᱱ ᱫᱟᱜ ᱠᱷᱟᱹᱛᱤᱨ ᱛᱮ ᱯᱟᱥᱮᱡ ᱡᱚᱛᱚ ᱦᱚᱲ ᱵᱚᱱ ᱟᱠᱵᱟᱠᱟᱣ ᱠᱟᱱᱟ᱾ ᱢᱩᱪᱟᱹᱫ ᱨᱮ ᱟᱯᱮ ᱡᱮᱢᱚᱱ ᱚᱱᱟ ᱯᱨᱳᱜᱨᱟᱢ ᱯᱮ ᱪᱟᱞᱟᱜ ᱟᱨ ᱯᱮ ᱵᱟᱰᱟᱭ ᱫᱟᱲᱮᱭᱟᱜ, ᱛᱮᱦᱮᱧ ᱟᱞᱚᱯᱮ ᱦᱩᱫᱤᱥᱟ ᱤᱧ ᱫᱚ ᱦᱟᱱᱛᱮ ᱱᱤᱡ ᱠᱟᱹᱱᱟᱹᱧ ᱥᱮ ᱱᱟᱛᱮ ᱱᱤᱡ ᱠᱟᱹᱱᱟᱹᱧ, ᱟᱯᱮ ᱨᱮᱱ ᱜᱤᱫᱽᱨᱟᱹ ᱠᱟᱹᱱᱟᱹᱧ, ᱦᱮᱸ ᱥᱮ ᱵᱟᱝ? ᱱᱩᱠᱩ ᱛᱤᱱᱟᱹᱜ ᱠᱚᱲᱟ ᱢᱮᱱᱟᱜ ᱠᱚᱣᱟ, ᱟᱯᱮ ᱞᱟᱹᱜᱤᱫ ᱠᱚ ᱠᱟᱹᱢᱤᱭᱮᱫ ᱠᱟᱱᱟ, ᱱᱩᱠᱩ ᱜᱤᱫᱽᱨᱟᱹ ᱦᱚᱸ ᱟᱯᱮ ᱨᱮᱱ ᱠᱟᱱᱟ ᱠᱚ᱾ ᱚᱱᱟᱛᱮ ᱡᱟᱣᱜᱮ ᱟᱯᱮᱭᱟᱜ ᱨᱟᱹᱥᱠᱟᱹ ᱚᱠᱛᱮ ᱨᱮ, ᱟᱯᱮᱭᱟᱜ ᱵᱟᱯᱞᱟ ᱚᱠᱛᱮ ᱨᱮ, ᱟᱯᱮᱭᱟᱜ ᱜᱤᱫᱽᱨᱟᱹᱣᱟᱜ ᱡᱟᱱᱟᱢ ᱫᱤᱱ ᱚᱠᱛᱮ ᱨᱮ ᱱᱩᱠᱩ ᱜᱤᱫᱽᱨᱟᱹ ᱢᱤᱫᱴᱮᱱ ᱦᱚᱸ ᱟᱞᱚᱯᱮ ᱦᱚᱦᱚ ᱠᱚᱣᱟ, ᱢᱤᱫᱴᱮᱱ ᱦᱚᱸ ᱟᱞᱚᱯᱮ ᱦᱚᱦᱚ ᱠᱚᱣᱟ᱾ ᱢᱮᱱᱠᱷᱟᱱ ᱡᱚᱠᱷᱚᱱ ᱟᱯᱮ ᱵᱟᱹᱲᱤᱡ ᱚᱵᱚᱥᱛᱷᱟ ᱨᱮᱯᱮ ᱯᱟᱲᱟᱜᱼᱟ, ᱚᱵᱷᱟᱵ ᱨᱮᱯᱮ ᱯᱟᱲᱟᱜᱼᱟ, ᱡᱟᱦᱟᱸᱭ ᱠᱚᱪᱞᱚᱱ ᱨᱮᱯᱮ ᱯᱟᱲᱟᱜᱼᱟ, ᱡᱟᱦᱟᱸᱭ ᱥᱟᱱᱛᱷᱟ ᱨᱮᱯᱮ ᱯᱟᱲᱟᱜᱼᱟ, ᱱᱩᱠᱩ ᱜᱤᱫᱽᱨᱟᱹ ᱯᱮ ᱦᱚᱦᱚ ᱠᱚᱣᱟ᱾ ᱱᱩᱠᱩ ᱜᱤᱫᱽᱨᱟᱹ ᱯᱮ ᱦᱚᱦᱚ ᱠᱚᱣᱟ᱾ ᱵᱟᱯᱞᱟ ᱠᱚᱨᱮ ᱫᱚ ᱟᱞᱚᱯᱮ ᱦᱚᱦᱚ ᱵᱟᱲᱟ ᱠᱚᱣᱟ᱾ ᱢᱮᱱᱠᱷᱟᱱ ᱟᱯᱮᱭᱟᱜ ᱚᱵᱷᱟᱵ ᱚᱱᱟᱴᱚᱱ ᱨᱮ ᱱᱩᱠᱩ ᱜᱤᱫᱽᱨᱟᱹ ᱦᱚᱦᱚ ᱠᱚᱯᱮ᱾ ᱤᱧ ᱛᱮᱦᱮᱧ ᱢᱮᱱ ᱦᱚᱴᱚ ᱟᱯᱮ ᱠᱟᱱᱟ, ᱤᱧ ᱨᱮᱱ ᱜᱤᱫᱽᱨᱟᱹ ᱠᱟᱱᱟ ᱠᱚ ᱱᱩᱠᱩ᱾ ᱡᱚᱠᱷᱚᱱ ᱯᱮ ᱦᱚᱦᱚ ᱠᱚᱣᱟ, ᱛᱚᱠᱷᱚᱱ ᱜᱮᱠᱚ ᱪᱟᱞᱟᱜᱼᱟ ᱟᱨ ᱟᱯᱮ ᱠᱚ ᱜᱚᱲᱚ ᱟᱯᱮᱭᱟ᱾ ᱛᱮᱦᱮᱧ ᱚᱱᱟ ᱠᱟᱛᱷᱟ ᱛᱮᱦᱮᱧ ᱱᱚᱰᱮ ᱠᱷᱚᱱ ᱡᱚᱵᱟᱵ ᱤᱧ ᱮᱢ ᱦᱚᱴᱚ ᱟᱯᱮ ᱠᱟᱱᱟ ᱛᱮᱦᱮᱧ᱾ ᱛᱚ ᱚᱱᱟ ᱠᱷᱟᱹᱛᱤᱨ ᱛᱮ ᱡᱟᱦᱟᱸᱭ ᱜᱮ ᱚᱠᱟᱴᱟᱜ ᱵᱤᱨ ᱦᱟᱥᱟ ᱨᱮᱭᱟᱜ ᱠᱟᱹᱢᱤ ᱠᱟᱱ, ᱡᱚᱛᱷᱮᱥᱴᱚ ᱮᱴᱟᱜ ᱮᱴᱟᱜ ᱡᱟᱭᱜᱟ ᱨᱮ